ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱛᱮᱦᱮᱧ ᱫᱚ ᱱᱤᱛᱚᱜ ᱠᱷᱚᱱ ᱜᱮ ᱵᱷᱤᱰᱤᱭᱳᱧ ᱟᱨᱚᱢᱵᱚᱭᱮᱫᱟ, ᱢᱟᱱᱮ ᱮᱱᱟᱱ ᱫᱚ ᱵᱟᱹᱧ ᱟᱨᱚᱢᱵᱚ ᱠᱟᱫᱟ, ᱱᱤᱛᱚᱜ ᱛᱤᱠᱤᱱ ᱟᱠᱟᱱᱟ᱾ ᱟᱨ ᱱᱤᱛᱚᱜ ᱫᱟᱠᱟ ᱩᱛᱩ ᱤᱥᱤᱱ ᱦᱩᱭᱩᱜ ᱠᱟᱱᱟ ᱟᱨᱠᱤ᱾ ᱩᱛᱩ ᱫᱚ ᱤᱥᱤᱱ ᱟᱠᱟᱱ ᱛᱤᱧᱟ, ᱫᱟᱠᱟ ᱤᱥᱤᱱ ᱞᱮᱠᱷᱟᱱ ᱜᱮ ᱦᱩᱭᱮᱱ ᱛᱤᱧᱟ᱾ ᱟᱨ ᱮᱛᱚᱭ ᱥᱤᱛᱩᱝ ᱠᱟᱫᱟ, ᱮᱛᱚᱭ ᱥᱤᱛᱩᱝ ᱫᱟ, ᱢᱟᱱᱮ ᱟᱹᱲᱤᱥ ᱜᱮ ᱵᱩᱡᱷᱟᱹᱜ ᱠᱟᱱᱟ, ᱮᱠᱫᱚᱢ ᱪᱟᱹᱛ ᱵᱟᱹᱭᱥᱟᱹᱠᱷ ᱫᱤᱱ ᱞᱮᱠᱟ ᱵᱩᱡᱷᱟᱹᱜ ᱠᱟᱱᱟ᱾ ᱵᱟᱦᱟ ᱢᱟᱜ ᱢᱚᱬᱮ ᱠᱚᱨᱮ ᱪᱮᱫ ᱞᱮᱠᱟᱭ ᱥᱤᱛᱩᱝᱟ, ᱱᱚᱝᱠᱟ ᱵᱩᱡᱷᱟᱹᱜ ᱠᱟᱱᱟ᱾ ᱟᱨ ᱡᱟᱭ ᱥᱤᱛᱩᱝ ᱫᱟ, ᱢᱟᱱᱮ ᱟᱹᱲᱤᱥ ᱜᱮ ᱵᱩᱡᱷᱟᱹᱜ ᱠᱟᱱᱟ ᱥᱤᱛᱩᱝ ᱨᱮ᱾ ᱢᱚᱱᱮ ᱞᱤᱫᱟᱹᱧ ᱡᱮ ᱯᱷᱟᱸᱠᱟ ᱨᱮᱜᱮᱧ ᱤᱥᱤᱱᱟ ᱩᱛᱩ, ᱠᱤᱱᱛᱩ ᱮᱛᱚᱭ ᱥᱤᱛᱩᱝ ᱠᱮᱫᱟ, ᱢᱟᱱᱮ ᱤᱥᱤᱱ ᱵᱟᱝ ᱜᱟᱱᱚᱜᱼᱟ ᱩᱱᱟᱹᱜ ᱥᱤᱛᱩᱝ᱾ ᱫᱟᱠᱟ ᱢᱚᱛᱚ ᱜᱤᱧ ᱪᱚᱸᱫᱟ ᱟᱠᱟᱫᱟ ᱟᱨ ᱩᱛᱩ ᱫᱚ ᱚᱲᱟᱜ ᱨᱤᱧ ᱤᱥᱤᱱ ᱠᱮᱫᱟ᱾ ᱟᱨ ᱵᱟᱵᱟ ᱫᱚᱭ ᱡᱟᱹᱯᱤᱫ ᱠᱮᱫᱟ, ᱢᱟᱱᱮ ᱤᱥᱤᱱ ᱤᱥᱤᱱ ᱛᱮ ᱡᱟᱹᱯᱤᱫ ᱠᱮᱫᱟ᱾ ᱞᱟᱦᱟ ᱫᱚ ᱵᱟᱭ ᱡᱟᱹᱯᱤᱫ ᱞᱮᱫᱟ, ᱡᱟᱹᱯᱤᱫᱮ ᱠᱟᱱ ᱛᱟᱦᱮᱸᱧ ᱠᱟᱹᱴᱤᱡ ᱦᱚᱸ, ᱢᱟᱱᱮ ᱠᱤᱪᱷᱩ ᱛᱮᱭ ᱵᱟᱭ ᱡᱟᱹᱯᱤᱫᱟ᱾ ᱟᱨᱤᱧ ᱡᱟᱹᱯᱤᱫ ᱠᱮᱫᱮᱭᱟ ᱱᱤᱛᱚᱜ, ᱟᱨᱮ ᱡᱟᱹᱯᱤᱫ ᱟᱠᱟᱫᱟ᱾ ᱚᱱᱟᱜᱮ ᱢᱟᱡᱷᱮ ᱢᱚᱫᱽᱫᱷᱮ ᱠᱚᱭᱚᱜ ᱟᱭ ᱠᱟᱹᱱᱟᱹᱧ ᱟᱨ ᱫᱟᱠᱟ ᱦᱚᱸᱧ ᱧᱮᱞᱟᱜ ᱠᱟᱱᱟ, ᱵᱟᱠᱷᱟᱱᱮ ᱵᱮᱨᱮᱫᱼᱟ᱾ ᱫᱟᱠᱟᱧ ᱟᱬᱜᱚ ᱞᱮᱠᱷᱟᱱ ᱜᱮ ᱫᱟᱠᱟ ᱞᱤᱧ ᱡᱚᱢᱟ᱾ ᱵᱟᱵᱟ ᱱᱟᱜ ᱠᱷᱟᱱ ᱛᱤᱨᱮ ᱵᱮᱨᱮᱫ ᱠᱟᱱᱟᱭ᱾ ᱟᱨ ᱵᱟᱵᱟ ᱟᱡ ᱵᱟᱵᱟᱭ ᱪᱟᱞᱟᱣ ᱠᱟᱱᱟ, ᱢᱮᱨᱚᱢ ᱤᱫᱤ ᱠᱟᱜ ᱠᱤᱱᱟ, ᱳᱭ 12ᱴᱟ ᱥᱮᱫ ᱛᱮ ᱤᱫᱤ ᱠᱟᱜ ᱠᱤᱱᱟ, ᱞᱟᱹᱭᱫᱟ 2ᱴᱟ ᱥᱮᱫ ᱛᱤᱧ ᱦᱤᱡᱩᱜᱼᱟ ᱟᱨᱤᱧ ᱛᱩᱯᱩᱱᱟ᱾ ᱠᱷᱟᱱ ᱛᱤᱨᱮ ᱟᱹᱜᱩᱭᱮᱫ ᱠᱤᱱᱟᱭ, 2ᱴᱟ ᱧᱩᱛᱩᱢ, 2ᱴᱟᱭ ᱞᱟᱹᱭ ᱠᱟᱫᱟ, ᱱᱟᱜ ᱠᱷᱟᱱ 2:30ᱴᱟ 3ᱴᱟᱭ ᱟᱹᱜᱩ ᱠᱤᱱᱟ᱾ ᱢᱟᱱᱮ ᱢᱮᱨᱚᱢ ᱮᱛᱚ, ᱪᱮᱫ ᱤᱧ ᱞᱟᱹᱭᱟ, ᱮᱛᱚ ᱠᱚ ᱵᱟᱡᱮ ᱜᱮᱛᱟᱞᱮᱭᱟ, ᱵᱟᱡᱮ ᱫᱚ ᱵᱟᱝ, ᱵᱷᱟᱜᱮ ᱜᱮᱛᱟᱞᱮᱭᱟ ᱠᱚ᱾ ᱢᱟᱱᱮ ᱟᱹᱜᱩᱣᱟᱜ ᱫᱚ ᱵᱟᱠᱚ ᱡᱚᱢᱟ, ᱠᱤᱪᱷᱩ ᱛᱮ ᱵᱟᱠᱚ ᱡᱚᱢᱟ᱾ ᱢᱟᱱᱮ ᱟᱠᱚ ᱤᱫᱤ ᱠᱚ ᱦᱩᱭᱩᱜᱼᱟ, ᱯᱟᱞᱟ ᱞᱮ ᱟᱹᱜᱩᱣᱟ ᱠᱚ ᱵᱟᱠᱚ ᱡᱚᱢᱟ᱾ ᱦᱚᱧᱦᱟᱨᱤᱧ ᱩᱱ ᱥᱚᱢᱚᱭ ᱜᱷᱟᱥ ᱠᱚ ᱫᱚᱢᱮ ᱟᱹᱜᱩ ᱵᱟᱲᱟ ᱟᱠᱟᱱ ᱛᱟᱦᱮᱸᱫ ᱵᱚᱨᱥᱟ ᱥᱚᱢᱚᱭ, ᱵᱚᱥᱛᱟ ᱵᱚᱥᱛᱟ ᱜᱷᱟᱥ ᱯᱩᱨᱟᱹ ᱚᱱᱠᱟ ᱜᱮ ᱛᱟᱦᱮᱱ ᱠᱟᱱ ᱛᱟᱦᱮᱸᱫ, ᱠᱳᱱᱳ ᱢᱟᱱᱮ ᱡᱚᱢ ᱜᱮ ᱵᱟᱠᱚ ᱡᱚᱢᱟ, ᱟᱠᱚᱣᱟᱜ ᱤᱪᱪᱷᱟᱹ ᱢᱚᱛᱚ᱾ ᱵᱟᱨᱭᱟ ᱯᱮᱭᱟ ᱢᱮᱨᱚᱢ ᱢᱟᱛᱨᱚ ᱢᱮᱱᱟᱜ ᱠᱚ ᱛᱟᱞᱮᱭᱟ, ᱩᱱᱠᱩ ᱦᱚᱸ ᱵᱟᱠᱚ ᱥᱟᱦᱟᱜ ᱠᱟᱱᱟ, ᱵᱟᱠᱚ ᱥᱟᱦᱟᱜ ᱠᱟᱱᱟ ᱫᱚ ᱵᱟᱝ, ᱵᱟᱠᱚ ᱡᱚᱢᱟ, ᱵᱟᱠᱷᱟᱱ ᱩᱱᱠᱩ ᱫᱚ ᱵᱷᱟᱜᱮ ᱴᱷᱤᱠ ᱠᱚ ᱦᱟᱨᱟ ᱠᱚᱜᱼᱟ ᱟᱨᱠᱤ᱾ ᱠᱚᱢ ᱡᱤᱱᱤᱥ ᱛᱟᱦᱮᱸ ᱫᱚ ᱟᱹᱰᱤ ᱥᱩᱱᱫᱚᱨ ᱠᱚ ᱦᱟᱨᱟᱜᱼᱟ, ᱠᱤᱱᱛᱩ ᱟᱞᱮᱨᱮᱱ ᱢᱮᱨᱚᱢ ᱫᱚ ᱵᱟᱠᱚ ᱡᱚᱢ ᱛᱟᱞᱮᱭᱟ᱾ ᱛᱚ ᱚᱱᱟᱜᱮ ᱵᱟᱵᱟ ᱟᱡ ᱵᱟᱵᱟᱭ ᱤᱫᱤ ᱠᱟᱜ ᱠᱤᱱᱟ᱾ ᱞᱟᱹᱭᱫᱟ ᱠᱟᱹᱴᱤᱡ ᱤᱧ ᱟᱹᱛᱤᱧ ᱟᱹᱜᱩ ᱠᱚᱜᱮ, ᱵᱟᱠᱷᱟᱱ ᱫᱚ ᱵᱟᱠᱚ ᱤᱭᱟᱹ, ᱢᱟᱱᱮ ᱵᱟᱠᱚ ᱡᱚᱢᱟ᱾ ᱟᱨ ᱦᱚᱞᱟ ᱦᱚᱸ ᱵᱟᱞᱮ ᱟᱲᱟᱜ ᱟᱠᱟᱫ ᱠᱚᱣᱟ, ᱦᱚᱞᱟ ᱫᱚ ᱥᱚᱨᱚᱥᱚᱛᱤ ᱯᱩᱡᱟᱹ ᱛᱟᱦᱮᱸ ᱠᱟᱱᱟ᱾ ᱟᱨ ᱤᱧ ᱢᱟ ᱛᱟᱹᱠᱤᱱ ᱦᱚᱸᱠᱤᱱ ᱛᱟᱦᱮᱸ ᱠᱟᱱ ᱜᱮᱭᱟ, ᱛᱟᱨᱟᱥᱤᱧ ᱠᱚᱛᱮ ᱚᱲᱟᱜ ᱠᱤᱱ ᱪᱟᱞᱟᱣ ᱠᱟᱱᱟ᱾ ᱤᱱᱟᱹ ᱦᱚᱛᱮᱡ ᱛᱮ ᱵᱟᱵᱟᱭ ᱞᱟᱹᱭᱫᱟ, "ᱛᱟᱦᱞᱮ ᱛᱮᱦᱮᱧ ᱫᱚᱧ ᱤᱫᱤ ᱠᱤᱱ ᱜᱮ, ᱦᱚᱞᱟ ᱵᱟᱵᱚ ᱤᱫᱤ ᱠᱟᱜ ᱠᱤᱱᱟ᱾" ᱪᱚᱞᱚ ᱫᱟᱠᱟ ᱩᱛᱩ ᱤᱥᱤᱱ ᱫᱟᱹᱧ᱾ ᱩᱛᱩ ᱫᱚ ᱤᱥᱤᱱ ᱠᱟᱱ ᱛᱤᱧᱟᱹ, ᱪᱮᱫ ᱠᱚᱧ ᱩᱛᱩ ᱠᱟᱫᱟ ᱟᱯᱮ ᱦᱚᱸᱧ ᱩᱫᱩᱜ ᱟᱯᱮᱭᱟ᱾ ᱪᱚᱞᱚ, ᱟᱨ ᱫᱟᱠᱟ ᱯᱷᱟᱸᱠᱟ ᱨᱮ ᱪᱚᱸᱫᱟ ᱟᱠᱟᱫ ᱜᱤᱭᱟᱹᱧ, ᱤᱥᱤᱱᱚᱜ ᱠᱟᱱ ᱛᱤᱧᱟᱹ᱾ ᱱᱚᱰᱮ ᱢᱮᱱᱟᱜᱼᱟ ᱟᱹᱞᱩ, ᱵᱟᱸᱫᱷᱟ ᱠᱚᱯᱤ, ᱜᱟᱡᱚᱨ, ᱵᱮᱸᱜᱟᱲ, ᱢᱚᱴᱚᱨᱥᱩᱴᱤ, ᱵᱤᱱ, ᱚᱱᱟ ᱠᱚᱜᱮ ᱢᱮᱥᱟ ᱠᱟᱛᱮ ᱢᱤᱫᱴᱮᱱ ᱡᱷᱟᱞ ᱟᱠᱟᱫᱟᱹᱧ᱾ ᱱᱚᱰᱮ ᱢᱮᱱᱟᱜᱼᱟ ᱵᱤᱞᱟᱹᱛᱤ ᱪᱟᱴᱱᱤ, ᱱᱚᱣᱟ ᱫᱚ ᱵᱟᱹᱧ ᱠᱷᱩᱞᱟᱹᱣ ᱫᱟ, ᱴᱟᱭᱤᱴ ᱧᱚᱜ ᱜᱮᱭᱟ᱾ ᱟᱨ ᱱᱚᱰᱮ ᱢᱮᱱᱟᱜᱼᱟ ᱡᱤᱞ, ᱦᱚᱞᱟᱱ ᱥᱟᱨᱮᱡ ᱡᱤᱞ, ᱵᱟᱝ ᱫᱤᱥᱟᱹᱜ ᱠᱟᱱ ᱛᱤᱧᱟᱹ᱾ ᱱᱤᱭᱟᱹ ᱫᱚ ᱦᱚᱞᱟᱱ ᱥᱟᱨᱮᱡ ᱡᱤᱞ ᱠᱟᱱ ᱛᱤᱧᱟᱹ, ᱢᱟᱱᱮ ᱦᱚᱞᱟ ᱚᱨᱫᱷᱮᱠ ᱤᱧ ᱩᱛᱩ ᱞᱮᱫᱟ, ᱛᱮᱦᱮᱧ ᱚᱨᱫᱷᱮᱠ᱾ ᱟᱨ ᱵᱟᱵᱟ ᱟᱹᱰᱤ ᱩᱥᱛᱟᱹᱨ ᱥᱟᱠᱟᱢᱮ ᱨᱚᱜ ᱦᱚᱴᱚ ᱠᱟᱫᱟ, ᱚᱱᱟ ᱠᱚᱧ ᱦᱤᱥᱟᱹᱵ ᱠᱟᱛᱟᱭᱟ ᱱᱟᱜ ᱠᱷᱟᱱ, ᱵᱟᱠᱷᱟᱱᱮ ᱢᱤᱛᱟᱹᱧᱟ, "ᱥᱟᱠᱟᱢ ᱜᱮ ᱵᱟᱢ ᱦᱤᱥᱟᱹᱵᱟ, ᱵᱟᱢ ᱛᱚᱞ ᱛᱤᱧᱟ", ᱠᱚᱛᱚ ᱨᱚᱠᱚᱢ ᱠᱟᱛᱷᱟᱭ ᱢᱤᱛᱟᱹᱧᱟ᱾ ᱠᱚᱛᱚ ᱨᱚᱠᱚᱢ ᱫᱚ ᱵᱟᱝ, ᱳᱭ ᱟᱨᱠᱤ, ᱛᱤᱱᱟᱹᱜ ᱴᱟ ᱞᱟᱹᱭ ᱜᱟᱱᱚᱜᱼᱟ᱾ ᱛᱤᱨᱮ ᱱᱟᱜ ᱠᱷᱟᱱ ᱦᱤᱡᱩᱜ ᱠᱟᱱᱟ, ᱫᱟᱠᱟ ᱦᱚᱸ ᱟᱹᱣᱨᱤ ᱤᱥᱤᱱᱚᱜ ᱛᱤᱧᱟ, ᱩᱱ ᱛᱮᱜᱮᱧ ᱦᱤᱥᱟᱹᱵ ᱛᱟᱭᱟ, ᱟᱹᱰᱤ ᱩᱥᱛᱟᱹᱨᱮ ᱜᱟᱫᱟ ᱦᱚᱴᱚ ᱠᱟᱫᱟ᱾ ᱱᱚᱜᱼᱚᱭ ᱦᱚᱛᱚᱫ ᱪᱟᱨᱟ ᱠᱟᱱᱟ, ᱦᱚᱛᱚᱫ ᱪᱟᱨᱟ ᱱᱚᱰᱮᱧ ᱪᱟᱨᱟᱭᱮᱫᱟ ᱟᱨᱤᱧ ᱤᱭᱟᱹᱭᱟ, ᱱᱚᱰᱮ ᱪᱟᱨᱟᱭᱟ ᱟᱨ ᱠᱷᱮᱛ ᱨᱮᱧ ᱤᱫᱤ ᱦᱚᱴᱚ ᱠᱟᱜᱼᱟ᱾ ᱠᱟᱨᱚᱱ ᱦᱟᱸᱰᱮ ᱫᱚ ᱫᱟᱜ ᱫᱚᱢᱮ ᱤᱭᱟᱹ ᱥᱚᱨᱴ ᱜᱮᱭᱟ, ᱱᱚᱰᱮ ᱠᱷᱟᱱ ᱫᱚ ᱫᱟᱜ ᱫᱩᱞᱟᱜ ᱟᱹᱧ, ᱤᱱᱟᱹ ᱦᱚᱛᱮᱡ ᱛᱮ ᱱᱚᱰᱮ ᱜᱮ ᱪᱟᱨᱟ᱾ ᱟᱨ ᱱᱚᱣᱟ ᱫᱚ ᱮᱱᱟᱱ ᱨᱮ ᱟᱡ ᱵᱟᱵᱟᱭ ᱨᱮᱰᱤ ᱠᱟᱣᱫᱤᱧᱟ, ᱟᱨ ᱱᱚᱰᱮᱧ ᱪᱟᱨᱟᱭᱮᱫᱟ᱾ ᱛᱤᱱᱟᱹᱜ ᱜᱟᱱ ᱵᱟᱧᱪᱟᱜ ᱠᱟᱱ ᱛᱤᱧᱟᱹ ᱱᱟᱜ ᱠᱷᱟᱱ᱾ ᱟᱹᱜᱩᱣᱟᱜ ᱪᱮᱫ ᱠᱟᱱ ᱪᱟᱨᱟ ᱠᱚ ᱱᱚᱣᱟ ᱟᱫᱚ ᱟᱹᱜᱩ ᱞᱮᱠᱷᱟᱱ᱾ ᱪᱮᱫ ᱞᱮᱠᱟᱱ ᱪᱟᱨᱟ ᱠᱟᱱᱟ? ᱠᱩᱠᱩᱡ ᱟᱠᱟᱱᱟ, ᱠᱩᱠᱩᱡ ᱟᱠᱟᱱᱟ᱾ ᱤᱧᱤᱧ ᱨᱚᱦᱚᱭᱮᱫᱟ ᱥᱟᱱᱟᱢ ᱜᱮ᱾ ᱱᱚᱸᱰᱮ ᱜᱮ ᱦᱟᱱᱮ ᱠᱚᱸᱰᱷᱟᱧ ᱪᱟᱨᱟ ᱞᱮᱫᱟ᱾ ᱱᱚᱸᱰᱮ ᱜᱮ ᱦᱩᱭᱮᱱ ᱛᱤᱧ ᱛᱮ ᱠᱷᱮᱛ ᱨᱮ ᱤᱫᱤ ᱦᱚᱴᱚ ᱠᱟᱫᱟ ᱵᱟᱵᱟ ᱟᱡ ᱵᱩᱰᱤ᱾ ᱥᱮ ᱥᱳᱱᱟ? ᱦᱮᱸ, ᱨᱚᱦᱚᱭ᱾ ᱦᱮᱸ, ᱦᱮᱸ, ᱦᱮᱸ᱾ ᱡᱟᱦᱟᱸ ᱛᱤᱱᱟᱹᱜ ᱜᱮ ᱫᱟᱨᱮᱜᱼᱟ᱾ ᱵᱚᱱᱫᱚ ᱢᱮ᱾ ᱯᱚᱨᱮ ᱠᱚᱨᱱᱚᱛᱟᱞᱤ ᱞᱤᱧ ᱦᱮᱡ ᱟᱠᱟᱱᱟ ᱠᱷᱮᱛ ᱥᱮᱫ ᱟᱨᱠᱤ, ᱢᱟᱱᱮ ᱫᱩᱫᱷᱤ ᱱᱟᱹᱲᱤᱧ ᱤᱫᱤ ᱞᱟᱹᱜᱤᱫ, ᱫᱩᱫᱷᱤ ᱵᱟᱝ, ᱜᱚᱭᱚ ᱜᱚᱸᱫᱩᱞ ᱱᱟᱹᱲᱤ᱾ ᱟᱨ ᱱᱚᱛᱮ ᱠᱷᱮᱛ ᱥᱮᱫ ᱤᱧ ᱯᱟᱨᱚᱢ ᱫᱟᱲᱟ ᱟᱠᱟᱱᱟ, ᱢᱩᱞᱟᱹ ᱪᱮᱫ ᱥᱩᱱᱫᱚᱨ ᱧᱮᱞᱚᱜ ᱠᱟᱱ ᱛᱟᱞᱮᱭᱟ ᱟᱨᱠᱤ, ᱡᱩᱫᱤ ᱮᱱᱠᱷᱟᱱ ᱜᱮ ᱡᱚᱢ ᱜᱟᱱᱚᱜ ᱛᱟᱞᱮᱭᱟ᱾ ᱤᱧ ᱫᱚᱧ ᱦᱮᱡ ᱟᱠᱟᱱᱟ ᱠᱚᱸᱰᱷᱟ ᱫᱟᱨᱮ ᱧᱮᱞ, ᱠᱚᱸᱰᱷᱟ ᱫᱟᱨᱮ ᱠᱟᱱ ᱛᱟᱞᱮᱭᱟ ᱥᱮ ᱵᱟᱝ ᱱᱟᱜ ᱠᱷᱟᱱ᱾ ᱟᱨ ᱫᱟᱜ ᱮᱢᱟᱜ ᱦᱩᱭᱩᱜᱼᱟ, ᱨᱚᱦᱚᱲ ᱪᱟᱵᱟ ᱟᱠᱟᱱ ᱛᱟᱞᱮᱭᱟ᱾ ᱵᱳᱛᱚᱞ ᱨᱮ ᱫᱟᱜ ᱵᱟᱹᱱᱩᱜ ᱛᱟᱹᱵᱤᱱᱟ? ᱠᱚᱸᱰᱷᱟ ᱫᱟᱨᱮ ᱤᱭᱟᱹ ᱠᱟᱱ ᱛᱟᱞᱮᱭᱟ, ᱡᱷᱩᱢᱟᱹ ᱫᱚ ᱵᱟᱝ, ᱚᱱᱠᱟ ᱨᱚᱸᱜᱚᱜ ᱠᱟᱱᱟ᱾ ᱤᱱᱟᱹ ᱦᱚᱛᱮᱡ ᱛᱮᱜᱮᱞᱤᱧ ᱦᱮᱡ ᱮᱱᱟ᱾ ᱦᱚᱸᱜᱼᱚᱭ᱾ ᱟᱨ ᱱᱚᱣᱟ ᱢᱟ ᱪᱮᱫ ᱵᱟᱹᱱᱩᱜᱼᱟ᱾ ᱵᱮᱥᱤ ᱫᱚ ᱵᱟᱝ ᱥᱮ, ᱡᱚᱢ ᱢᱚᱛᱚ ᱞᱮ ᱨᱚᱦᱚᱭ ᱟᱠᱟᱫᱟ᱾ ᱚᱱᱟ ᱤᱭᱟᱹ ᱢᱩᱞᱟᱹ ᱟᱲᱟᱜ ᱠᱚ ᱧᱮᱞ ᱢᱮᱥᱮ, ᱵᱷᱩᱜᱟᱹᱜ ᱪᱟᱵᱟ ᱟᱠᱟᱫᱟ ᱠᱚ᱾ ᱦᱮᱸ᱾ ᱟᱞᱮ ᱦᱚᱸᱛᱚ ᱚᱸᱰᱮ ᱞᱮ ᱮᱨ ᱞᱮ ᱚᱱᱠᱟ ᱞᱮᱫ ᱛᱟᱞᱮᱭᱟ ᱠᱚ, ᱱᱚᱜᱼᱚ ᱱᱚᱝᱠᱟ᱾ ᱱᱚᱣᱟ ᱫᱚ ᱟᱫᱚᱢ ᱡᱚᱢᱟ ᱥᱮ ᱵᱟᱢ ᱡᱚᱢᱟ? ᱱᱚᱜᱼᱚ ᱱᱚᱝᱠᱟᱱᱟᱜ ᱫᱚ ᱡᱚᱢ ᱵᱟᱝ ᱥᱟᱱᱟ ᱞᱤᱧᱟ᱾ ᱛᱟᱣ ᱠᱷᱟᱱ ᱵᱷᱩᱜᱟᱹᱜ ᱪᱟᱵᱟ᱾ ᱛᱤᱡᱩ ᱠᱚ ᱞᱟᱜᱟᱣ ᱠᱟᱱᱟ᱾ ᱦᱟᱱᱟ ᱨᱮᱫᱚ ᱦᱮᱡ ᱱᱤᱛᱚᱝ᱾ ᱟᱨ ᱱᱚᱜᱼᱚᱭ ᱱᱚᱸᱰᱮ ᱫᱚ ᱦᱚᱪᱪᱷᱮ ᱚᱱᱟ ᱜᱚᱭᱚ ᱜᱚᱱᱫᱚᱞ ᱡᱟᱦᱟᱸ, ᱚᱱᱟ ᱱᱟᱹᱲᱤᱧ ᱤᱫᱤ ᱞᱟᱹᱜᱤᱫ᱾ ᱚᱱᱟ ᱱᱟᱹᱲᱤ ᱫᱚ ᱦᱚᱪᱪᱷᱮ ᱢᱟᱱᱮ ᱥᱟᱠᱟᱢ ᱛᱚᱞ ᱦᱩᱭᱩᱜ ᱞᱟᱹᱜᱤᱫ, ᱠᱟᱨᱚᱱ ᱫᱚ ᱡᱟᱦᱟᱸ ᱥᱟᱠᱟᱢ ᱠᱚ ᱞᱟᱦᱟ ᱛᱮᱠᱚ ᱛᱚᱞ ᱞᱮᱫᱟ, ᱚᱱᱟ ᱥᱟᱠᱟᱢ ᱠᱚᱫᱚ ᱤᱭᱟᱹ ᱠᱟᱱᱟ ᱟᱨᱠᱤ, ᱚᱱᱟ ᱵᱟᱵᱮᱨ ᱠᱚᱫᱚ ᱫᱚᱢᱮ ᱠᱷᱟᱴᱚᱜ ᱠᱟᱱᱟ, ᱨᱚᱦᱚᱲ ᱠᱟᱱᱟ, ᱵᱷᱟᱜᱮ ᱴᱷᱤᱠ ᱵᱟᱝ ᱛᱚᱞᱚᱜ ᱠᱟᱱᱟ, ᱛᱚᱯᱟᱜᱚᱜ ᱠᱟᱱᱟ᱾ ᱤᱱᱟᱹ ᱦᱚᱛᱮᱡ ᱛᱮ ᱟᱨᱦᱚᱸ ᱵᱟᱵᱮᱨᱤᱧ ᱤᱫᱤᱭᱮᱫᱟ᱾ ᱟᱨ ᱱᱚᱜᱼᱚᱭ ᱢᱟᱯ ᱠᱟᱛᱮ, ᱢᱟᱯ ᱠᱟᱛᱮ ᱵᱚᱞᱛᱮ ᱧᱮᱞ ᱠᱟᱛᱮᱧ ᱤᱫᱤᱭᱮᱫᱟ᱾ ᱱᱚᱣᱟ ᱫᱚ ᱟᱨᱦᱚᱸ ᱛᱟᱞᱟᱛᱮ ᱠᱮᱪᱟᱜ ᱞᱮᱱᱠᱷᱟᱱ ᱟᱨᱦᱚᱸ ᱟᱹᱰᱤ ᱩᱥᱛᱟᱹᱨᱚᱜᱼᱟ, ᱢᱟᱱᱮ ᱤᱱᱟᱹ ᱦᱚᱛᱮᱡ ᱛᱮ ᱢᱚᱴᱟ ᱧᱮᱞ ᱛᱮᱜᱮᱧ ᱤᱫᱤᱭᱮᱫᱟ᱾ ᱟᱨ ᱫᱚᱢᱮ ᱢᱮᱱᱟᱜᱼᱟ ᱱᱚᱣᱟ ᱞᱟᱴᱟ ᱨᱮᱫᱚ ᱫᱚᱢᱮ᱾ ᱟᱨ ᱱᱤᱭᱟᱹ ᱵᱷᱤᱰᱤᱭᱳ ᱫᱚ ᱦᱩᱭᱩᱜ ᱠᱟᱱᱟ ᱥᱚᱨᱚᱥᱚᱛᱤ ᱯᱩᱡᱟᱹ ᱯᱚᱨᱮᱨ ᱫᱤᱱ ᱠᱟᱱᱟ, ᱟᱹᱰᱤ ᱫᱮᱨᱤ ᱠᱟᱛᱮᱧ ᱟᱯᱞᱳᱰ ᱮᱫᱟ᱾ ᱟᱨ ᱵᱟᱲᱟᱭ ᱜᱮᱭᱟᱯᱮ ᱛᱚ ᱪᱮᱫ ᱞᱮᱠᱟ ᱥᱚᱣᱟ ᱜᱚᱭᱚ ᱜᱚᱱᱫᱚᱞ᱾ ᱟᱨ ᱱᱚᱜᱼᱚᱭ ᱱᱚᱰᱮ ᱢᱟᱱᱮ ᱞᱟᱛᱟᱨ ᱨᱮ ᱫᱚᱢᱮ ᱢᱮᱱᱟᱜᱼᱟ, ᱱᱚᱣᱟ ᱫᱚ ᱚᱱᱟ ᱞᱟᱴᱟ ᱜᱮ ᱠᱟᱱᱟ᱾ ᱱᱤᱛᱚᱜ ᱫᱚ ᱫᱟᱜ ᱵᱟᱝ ᱦᱚᱛᱮᱡ ᱛᱮ ᱨᱚᱦᱚᱲ ᱟᱠᱟᱱᱟ ᱚᱱᱟ ᱤᱭᱟᱹ ᱠᱚ, ᱱᱟᱹᱲᱤ ᱠᱚ ᱟᱨᱠᱤ᱾ ᱨᱚᱦᱚᱲ ᱵᱚᱞᱛᱮ ᱥᱟᱠᱟᱢ ᱠᱚ ᱵᱟᱹᱱᱩᱜᱼᱟ᱾ ᱵᱚᱨᱥᱟ ᱞᱮᱠᱷᱟᱱ ᱜᱮ ᱚᱸᱰᱮ ᱟᱨᱦᱚᱸ ᱞᱟᱴᱟ ᱪᱟᱵᱟᱜᱼᱟ, ᱫᱚᱢᱮ ᱞᱟᱴᱟ ᱜᱮᱭᱟ ᱚᱸᱰᱮ᱾ ᱟᱨ ᱠᱚᱨᱱᱚ ᱟᱨ ᱤᱧ ᱞᱤᱧ ᱪᱟᱞᱟᱣ ᱠᱟᱱᱟ᱾ ᱚᱱᱟ ᱠᱚᱜᱮᱧ ᱤᱫᱤᱭᱮᱫᱟ ᱱᱤᱛᱚᱜ ᱫᱚ᱾ ᱟᱫᱚ ᱟᱨᱦᱚᱸ ᱡᱚᱠᱷᱚᱱ ᱦᱩᱭᱩᱜ, ᱢᱟᱱᱮ ᱛᱚᱞ ᱦᱩᱭᱩᱜᱼᱟ, ᱟᱨᱦᱚᱸᱧ ᱤᱫᱤᱭᱟ᱾ ᱢᱟᱱᱮ ᱢᱤᱫ ᱫᱤᱱ ᱛᱮ ᱟᱹᱰᱤ ᱩᱥᱛᱟᱹᱨ ᱤᱫᱤ ᱵᱟᱝ ᱥᱟᱱᱟᱧ ᱠᱟᱱᱟ᱾ ᱫᱤᱱ ᱦᱤᱞᱳᱜ ᱦᱮᱡ ᱦᱩᱭᱩᱜᱼᱟ, ᱮᱢᱱᱤ ᱛᱮᱜᱮ ᱚᱲᱟᱜ ᱨᱮ ᱥᱟᱨᱟᱫᱤᱱ ᱛᱟᱦᱮᱸ, ᱫᱟᱬᱟ ᱵᱟᱲᱟ ᱫᱟᱬᱟ ᱵᱟᱲᱟ ᱦᱮᱡ ᱠᱟᱛᱮ ᱤᱫᱤ ᱦᱩᱭᱩᱜᱼᱟ᱾